ᱛᱤᱦᱤᱧ ᱱᱚᱰᱮᱭ ᱢᱮᱱᱫᱟ, ᱢᱚᱱ ᱟᱹᱪᱩᱨ ᱟᱹᱰᱤ ᱞᱮᱠ ᱜᱮᱭᱟ, ᱟᱹᱰᱤ ᱡᱟᱹᱨᱩᱲᱟᱜ ᱠᱟᱱᱟ ᱢᱚᱱ ᱟᱹᱪᱩᱨ᱾ ᱮᱱᱛᱮᱫ ᱢᱮᱱᱫᱟᱭ ᱥᱩᱨ ᱟᱠᱟᱱᱟ᱾ ᱛᱚᱵᱮ ᱱᱚᱣᱟ ᱠᱟᱛᱷᱟ ᱨᱮ ᱛᱷᱚᱲᱟ ᱱᱚᱣᱟ ᱦᱚᱸ ᱥᱟᱹᱵᱤᱛᱚᱜ ᱠᱟᱱᱟ, ᱤᱥᱥᱚᱨ ᱵᱟᱵᱟᱣᱟᱜ ᱫᱩᱞᱟᱹᱲ ᱟᱵᱚ ᱛᱩᱞᱩᱡ ᱢᱮᱱᱟᱜ ᱛᱟᱭᱟ᱾ ᱚᱱᱟ ᱤᱭᱟᱹᱛᱮ ᱛᱤᱦᱤᱧ ᱩᱱᱤ ᱞᱟᱹᱭ ᱞᱟᱦᱟ ᱵᱚᱱ ᱠᱟᱱᱟ, ᱧᱮᱞ ᱢᱮ, ᱥᱮᱨᱢᱟ ᱨᱟᱡᱽ ᱫᱚ ᱥᱩᱨ ᱴᱷᱤᱠ ᱠᱟᱱᱟ᱾ ᱪᱮᱫ ᱞᱮᱠᱟ ᱡᱟᱦᱟᱱᱟᱜ ᱜᱟᱹᱰᱤ ᱨᱮ ᱫᱮᱡᱚᱜ ᱞᱟᱹᱜᱤᱫ ᱡᱟᱦᱟᱸ ᱥᱴᱚᱯᱮᱡᱽ ᱴᱷᱮᱡ ᱵᱚᱱ ᱪᱟᱞᱟᱜ ᱠᱟᱱᱟ, ᱟᱨ ᱢᱤᱫ ᱮᱴᱟᱜ ᱮ ᱢᱮᱱᱫᱟ, ᱥᱚᱢᱚᱭ ᱫᱚ ᱦᱩᱭ ᱴᱷᱤᱠ ᱠᱟᱱᱟ, ᱜᱟᱹᱰᱤ ᱫᱚ ᱱᱤᱛᱚᱜ ᱦᱤᱡᱩᱜᱼᱟ᱾ ᱥᱮ ᱨᱮᱞᱣᱮ ᱥᱴᱮᱥᱚᱱ ᱵᱚᱱ ᱪᱟᱞᱟᱜ ᱠᱟᱱᱟ, ᱚᱸᱰᱮ ᱠᱚ ᱮᱱᱟᱣᱩᱱᱥᱢᱮᱱᱴ ᱫᱟ, ᱜᱟᱹᱰᱤ ᱫᱚ ᱱᱤᱱ ᱱᱚᱰᱮ ᱢᱮᱱᱟᱜᱼᱟ, ᱦᱤᱡᱩᱜᱼᱟ, ᱜᱟᱹᱰᱤ ᱫᱚ ᱱᱤᱱᱟᱹᱜ ᱜᱷᱟᱹᱲᱤᱡ ᱨᱮ ᱱᱚᱣᱟ ᱯᱞᱮᱴᱯᱷᱚᱨᱢ ᱨᱮ ᱦᱤᱡᱩᱜ ᱠᱟᱱᱟ᱾ ᱥᱟᱠᱣᱟ ᱠᱚ ᱚᱨᱚᱝᱟ, ᱚᱱᱟ ᱚᱨᱚᱝ ᱵᱟᱫᱽ ᱨᱮ ᱪᱮᱫ ᱠᱚ ᱦᱩᱭᱩᱜᱼᱟ, ᱚᱱᱟ ᱵᱟᱵᱚᱛ ᱨᱮ ᱯᱩᱱᱭᱟᱧ ᱞᱟᱹᱭ ᱵᱚᱱᱟ᱾ ᱟᱨ ᱯᱩᱱᱭᱟ ᱥᱮᱨᱢᱟ ᱜᱚᱰᱮᱛ ᱚᱱᱟ ᱠᱚ ᱚᱨᱚᱝᱟ, ᱤᱱᱟᱹ ᱵᱟᱫᱽ ᱨᱮ ᱪᱮᱫ ᱠᱚ ᱦᱩᱭᱩᱜᱼᱟ, ᱱᱚᱣᱟ ᱢᱮᱛᱟᱜ ᱢᱮ, ᱱᱚᱣᱟ ᱫᱚ ᱯᱟᱹᱦᱤᱞ ᱵᱷᱟᱜᱽ ᱠᱟᱱᱟ᱾ ᱟᱨ ᱫᱚᱥᱟᱨᱟᱜ ᱫᱷᱟᱣ ᱫᱚ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱱᱚᱣᱟ ᱟᱞᱮᱭᱟᱜ ᱟᱞᱯᱷᱟ ᱳᱢᱮᱜᱟ ᱥᱚᱢᱵᱟᱫ ᱴᱤᱢ ᱥᱮᱫ ᱠᱷᱚᱡ ᱡᱚᱛᱚ ᱠᱚ ᱡᱤᱥᱩ ᱢᱟᱨᱟᱝ᱾ ᱤᱥᱚᱨ ᱵᱟᱵᱟᱣᱟᱜ ᱠᱟᱛᱷᱟ ᱛᱮᱦᱮᱧ ᱟᱵᱚ ᱵᱚᱱ ᱟᱸᱡᱚᱢ ᱤᱫᱤᱭᱮᱫ ᱠᱟᱱ, ᱥᱮ ᱟᱵᱚᱣᱟᱜ ᱢᱚᱱ ᱚᱱᱛᱚᱨ ᱨᱮᱵᱚᱱ ᱫᱚᱦᱚᱭᱮᱫ ᱠᱟᱱ, ᱟᱨ ᱩᱱᱤᱭᱟᱜ ᱠᱟᱛᱷᱟ ᱢᱚᱱ ᱚᱱᱛᱚᱨ ᱨᱮᱵᱚᱱ ᱜᱟᱱᱰᱚᱱ ᱫᱟ, ᱟᱨ ᱚᱱᱠᱟ ᱟᱵᱚᱣᱟᱜ ᱵᱮᱠᱛᱤᱜᱚᱛ ᱡᱤᱭᱚᱱ ᱨᱮ, ᱟᱯᱱᱟᱨᱟᱜ ᱡᱤᱭᱚᱱ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱟᱵᱚ ᱵᱚᱱ ᱛᱟᱲᱟᱢᱮᱫ ᱛᱮ, ᱥᱟᱹᱨᱤᱜᱮ ᱤᱥᱚᱨ ᱵᱟᱵᱟᱣᱟᱜ ᱫᱟᱭᱟ ᱟᱨ ᱤᱥᱚᱨ ᱵᱟᱵᱟᱣᱟᱜ ᱯᱚᱱᱛᱷᱟ ᱫᱚ ᱟᱵᱚ ᱛᱩᱞᱩᱡ ᱛᱟᱦᱮᱱ ᱠᱟᱱᱟ, ᱟᱨ ᱚᱱᱟ ᱤᱭᱟᱹᱛᱮ ᱢᱚᱡᱽ ᱜᱮ ᱢᱮᱱᱟᱜ ᱵᱚᱱᱟ᱾ ᱚᱱᱟ ᱤᱭᱟᱹᱛᱮ ᱛᱮᱦᱮᱧ ᱟᱵᱚ ᱞᱟᱹᱜᱤᱫ ᱟᱹᱰᱤ ᱡᱟᱹᱨᱩᱲᱟᱜ ᱠᱟᱱᱟ ᱡᱮ ᱠᱤ ᱩᱱᱤᱭᱟᱜ ᱠᱟᱛᱷᱟ ᱛᱮᱦᱮᱧ ᱟᱨ ᱡᱟᱦᱟᱸ ᱴᱷᱮᱡ ᱫᱚ ᱵᱟᱝ, ᱟᱵᱚᱣᱟᱜ ᱢᱚᱱ ᱚᱱᱛᱚᱨ ᱨᱮ ᱛᱟᱦᱮᱸ ᱟᱹᱰᱤ ᱡᱟᱹᱨᱩᱲ ᱜᱮᱭᱟ᱾ ᱩᱱᱤᱭᱟᱜ ᱠᱟᱛᱷᱟ ᱛᱮ ᱢᱚᱱ ᱨᱮ ᱫᱟᱲᱮ ᱵᱚᱱ ᱧᱟᱢ ᱫᱟ, ᱢᱚᱱ ᱨᱮ ᱢᱤᱫᱴᱮᱱ ᱦᱤᱢᱢᱚᱛ ᱦᱤᱡᱩᱜ ᱠᱟᱱᱟ᱾ ᱪᱤᱠᱟᱹ ᱛᱮᱦᱮᱧ ᱩᱱᱤᱭᱟᱜ ᱠᱟᱛᱷᱟ ᱟᱵᱚ ᱨᱮ ᱛᱟᱦᱮᱱ ᱠᱷᱟᱡ, ᱥᱟᱹᱨᱤᱜᱮ ᱫᱷᱟᱹᱨᱛᱤ ᱛᱟᱲᱟᱢ ᱴᱩᱰᱟᱹᱝ ᱨᱮᱭᱟᱜ ᱞᱟᱹᱴᱩ ᱞᱟᱹᱴᱩ ᱢᱩᱥᱠᱤᱞ, ᱞᱟᱹᱴᱩ ᱞᱟᱹᱴᱩ ᱫᱩᱠ ᱟᱨ ᱛᱟᱠᱞᱤᱯ ᱦᱤᱡᱩᱜᱼᱟ, ᱩᱱ ᱚᱠᱛᱮ ᱨᱮ ᱞᱟᱦᱟ ᱥᱮᱫ ᱞᱟᱦᱟᱜ ᱨᱮᱭᱟᱜ ᱟᱹᱰᱤ ᱢᱟᱨᱟᱝ ᱫᱟᱲᱮ ᱵᱚᱱ ᱧᱟᱢ ᱫᱟ᱾ ᱚᱱᱟ ᱤᱭᱟᱹᱛᱮ ᱛᱮᱦᱮᱧ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱚᱠᱟ ᱠᱚ ᱠᱟᱛᱷᱟ ᱞᱟᱹᱭᱟᱹᱜᱚᱜ ᱠᱟᱱ, ᱥᱟᱹᱨᱤᱜᱮ ᱚᱱᱟ ᱟᱹᱰᱤ ᱟᱭᱢᱟ ᱫᱩᱠ ᱟᱨ ᱛᱟᱠᱞᱤᱯ ᱨᱮ ᱟᱹᱰᱤ ᱟᱭᱢᱟ ᱵᱚᱭᱦᱟ ᱢᱤᱥᱨᱟ ᱠᱚᱣᱟᱜ ᱡᱤᱭᱚᱱ ᱨᱮᱭ ᱠᱟᱹᱢᱤ ᱟᱠᱟᱫᱼᱟ᱾ ᱪᱮᱫ ᱞᱮᱠᱟ ᱢᱤᱫᱴᱮᱱ ᱨᱟᱱ ᱨᱩᱣᱟᱹ, ᱪᱮᱫ ᱞᱮᱠᱟ ᱢᱤᱫᱴᱮᱱ ᱨᱩᱣᱟᱹ ᱟᱨ ᱦᱟᱹᱥᱩ ᱚᱠᱛᱮ ᱨᱮ ᱨᱟᱱ ᱮ ᱠᱟᱹᱢᱤᱭᱮᱫᱟ, ᱪᱮᱫ ᱞᱮᱠᱟ ᱛᱮᱛᱟᱝ ᱚᱠᱛᱮ ᱨᱮ ᱫᱟᱜ ᱮ ᱠᱟᱹᱢᱤᱭᱮᱫᱟ, ᱚᱱᱠᱟ ᱜᱮ ᱵᱚᱭᱦᱟ ᱢᱤᱥᱨᱟ ᱠᱚᱣᱟᱜ ᱟᱠᱚᱣᱟᱜ ᱜᱩᱦᱟ ᱥᱮᱫ ᱞᱮᱠᱟᱛᱮ ᱠᱚ ᱥᱟᱹᱵᱤᱛ ᱠᱟᱜᱼᱟ ᱡᱮ ᱠᱤ ᱤᱥᱚᱨᱟᱜ ᱠᱟᱛᱷᱟ ᱩᱱᱠᱩᱣᱟᱜ ᱡᱤᱭᱚᱱ ᱞᱟᱹᱜᱤᱫ ᱟᱹᱰᱤ ᱢᱟᱨᱟᱝ ᱵᱟᱧᱪᱟᱣ ᱨᱮᱭᱟᱜ ᱟᱫᱷᱟᱨ ᱵᱮᱱᱟᱣ ᱠᱟᱱᱟ᱾ ᱟᱫᱚ ᱛᱮᱦᱮᱧ ᱱᱚᱣᱟ ᱵᱷᱤᱰᱤᱭᱳ ᱧᱮᱞ ᱚᱠᱛᱮ ᱨᱮ ᱢᱮᱱᱟᱜ ᱵᱚᱱᱟ, ᱛᱮᱦᱮᱧ ᱱᱚᱣᱟ ᱵᱷᱤᱰᱤᱭᱳ ᱦᱚᱛᱮ ᱛᱮ ᱟᱵᱚ ᱵᱚᱱ ᱫᱤᱞ ᱟᱨ ᱫᱟᱲᱮ ᱵᱚᱱ ᱧᱟᱢᱟ᱾ ᱟᱫᱚ ᱟᱹᱰᱤ ᱟᱭᱢᱟ ᱫᱤᱱ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱵᱷᱤᱰᱤᱭᱳ ᱠᱚ ᱵᱟᱝ ᱦᱮᱡ ᱫᱟᱲᱮᱭᱟᱜ ᱛᱟᱦᱮᱸᱧᱟ᱾ ᱚᱱᱟ ᱤᱭᱟᱹᱛᱮ ᱟᱞᱮ ᱴᱤᱢ ᱨᱮᱱ ᱠᱚ ᱤᱠᱟᱹ ᱞᱮ ᱠᱷᱚᱡᱚᱜ ᱠᱟᱱᱟ ᱡᱮ ᱠᱤ ᱱᱚᱝᱠᱟᱱ ᱦᱤᱡᱩᱜ ᱠᱟᱱ ᱫᱤᱱ ᱨᱮ ᱤᱥᱚᱨ ᱫᱚ ᱟᱹᱛ ᱟᱨ ᱚᱠᱛᱮ ᱟᱞᱮ ᱦᱚᱸᱭ ᱮᱢᱟᱣᱟᱞᱮ, ᱥᱮ ᱫᱷᱟᱹᱨᱛᱤ ᱨᱮᱭᱟᱜ ᱢᱩᱥᱠᱤᱞ ᱨᱮ ᱥᱮ ᱟᱭᱢᱟ ᱨᱚᱠᱚᱢᱟᱜ ᱟᱠᱚᱴ ᱠᱚ ᱟᱞᱚ ᱦᱮᱡ ᱯᱟᱲᱟᱜ, ᱡᱮ ᱠᱤ ᱤᱥᱚᱨᱟᱜ ᱠᱟᱛᱷᱟ ᱠᱚ ᱟᱯᱮ ᱦᱟᱹᱵᱤᱡ ᱵᱟᱝ ᱥᱮᱱᱚᱜ, ᱚᱱᱠᱟᱱᱟᱜ ᱡᱮᱢᱚᱱ ᱟᱞᱚ ᱦᱩᱭᱩᱜ᱾ ᱟᱨ ᱤᱥᱚᱨᱟᱜ ᱠᱟᱛᱷᱟ ᱡᱟᱣ ᱜᱮ ᱞᱟᱹᱭᱚᱜᱚᱜ᱾ ᱛᱚᱵᱮ ᱫᱮᱞᱟ ᱵᱟᱝ ᱵᱤᱞᱚᱢ ᱠᱟᱛᱮ ᱛᱮᱦᱮᱧᱟᱜ ᱚᱠᱟ ᱵᱤᱥᱮᱥ ᱠᱟᱛᱷᱟ ᱠᱟᱱ, ᱱᱚᱣᱟ ᱵᱷᱤᱰᱤᱭᱳ ᱨᱮ ᱵᱚᱱ ᱧᱮᱞᱟ ᱛᱮᱦᱮᱧ ᱤᱥᱚᱨᱟᱜ ᱠᱟᱛᱷᱟ ᱥᱮᱫ ᱠᱷᱚᱡ ᱟᱵᱚ ᱪᱮᱫ ᱥᱤᱠᱷᱟᱹᱣᱱᱟ ᱟᱨ ᱪᱮᱫ ᱢᱟᱨᱟᱝ ᱪᱮᱪᱮᱫᱟᱜ ᱵᱚᱱ ᱧᱟᱢ ᱮᱫᱟ᱾ ᱵᱟᱭᱵᱮᱞ ᱨᱮ ᱢᱤᱫᱴᱤᱡ ᱚᱞ ᱟᱠᱟᱱᱟ, ᱚᱱᱟ ᱫᱚᱵᱚᱱ ᱧᱟᱢᱟ ᱢᱟᱛᱷᱟᱭ ᱵᱷᱟᱹᱜᱤ ᱥᱚᱢᱵᱟᱫ ᱛᱮᱥᱟᱨ ᱦᱟᱹᱴᱤᱧ ᱟᱨ ᱯᱟᱲᱦᱟᱣ ᱛᱮᱫ ᱫᱚ ᱫᱚᱥᱟᱨ ᱠᱟᱹᱞᱤ᱾ ᱚᱸᱰᱮ ᱱᱚᱝᱠᱟ ᱚᱞ ᱟᱠᱟᱱᱟ, "ᱢᱚᱱ ᱟᱹᱪᱩᱨ ᱛᱟᱯᱮ, ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾" ᱢᱮᱱᱫᱟᱭ, "ᱢᱚᱱ ᱟᱹᱪᱩᱨ ᱛᱟᱯᱮ, ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾" ᱟᱫᱚ ᱚᱱᱟ ᱥᱮᱨᱢᱟ ᱨᱟᱡᱽ ᱨᱮᱭᱟᱜ ᱢᱚᱡᱟᱜ ᱛᱮᱫ ᱨᱮ ᱢᱤᱫᱩᱜ ᱞᱟᱹᱜᱤᱫ ᱪᱮᱫᱟᱜ ᱢᱚᱱ ᱛᱮᱦᱮᱧ ᱟᱹᱪᱩᱨ ᱟᱵᱚ ᱟᱹᱰᱤ ᱡᱟᱹᱨᱩᱲ ᱜᱮᱭᱟ? ᱪᱮᱫᱟᱜ ᱛᱮᱦᱮᱧ ᱟᱵᱚᱣᱟᱜ ᱢᱚᱱ ᱠᱚ ᱟᱹᱪᱩᱨ ᱞᱟᱹᱜᱤᱫ ᱟᱹᱰᱤ ᱡᱟᱹᱨᱩᱲ ᱜᱮᱭᱟ? ᱪᱮᱫ ᱮᱠᱫᱚᱢ ᱢᱚᱱ ᱟᱹᱪᱩᱨ ᱞᱮᱠ ᱠᱟᱱ ᱜᱮᱭᱟ? ᱢᱮᱛᱟᱜ ᱢᱮ, ᱢᱚᱱ ᱫᱚ ᱟᱹᱪᱩᱨ ᱜᱮ ᱦᱩᱭᱩᱜᱼᱟ, ᱛᱚᱵᱮ ᱟᱹᱱᱤᱡ ᱚᱱᱟ ᱥᱮᱨᱢᱟ ᱨᱟᱡᱽ ᱨᱮ ᱚᱱᱟ ᱢᱚᱡᱟᱜ ᱛᱮᱫ ᱚᱠᱟ ᱢᱮᱱᱟᱜ, ᱟᱵᱚ ᱞᱟᱹᱜᱤᱫ, ᱟᱢ ᱞᱟᱹᱜᱤᱫ, ᱟᱵᱚ ᱢᱤᱢᱤᱫ ᱵᱤᱥᱣᱟᱹᱥᱤ ᱞᱟᱹᱜᱤᱫ ᱚᱠᱟ ᱛᱮᱭᱟᱨ ᱟᱠᱟᱱ, ᱚᱱᱟ ᱨᱮᱫᱚ ᱵᱚᱱ ᱯᱨᱚᱵᱮᱥ ᱫᱟᱲᱮᱭᱟᱜᱼᱟ, ᱚᱱᱟ ᱨᱮᱫᱚ ᱵᱚᱱ ᱵᱚᱞᱚ ᱫᱟᱲᱮᱭᱟᱜᱼᱟ᱾ ᱛᱮᱦᱮᱧ ᱱᱚᱰᱮᱭ ᱢᱮᱱᱫᱟ, ᱢᱚᱱ ᱟᱹᱪᱩᱨ ᱟᱹᱰᱤ ᱞᱮᱠ ᱜᱮᱭᱟ, ᱟᱹᱰᱤ ᱡᱟᱹᱨᱩᱲᱟᱜ ᱠᱟᱱᱟ ᱢᱚᱱ ᱟᱹᱪᱩᱨ᱾ ᱮᱱᱛᱮᱫ ᱢᱮᱱᱫᱟᱭ ᱥᱩᱨ ᱟᱠᱟᱱᱟ᱾ ᱛᱚᱵᱮ ᱱᱚᱣᱟ ᱠᱟᱛᱷᱟ ᱨᱮ ᱛᱷᱚᱲᱟ ᱱᱚᱣᱟ ᱦᱚᱸ ᱥᱟᱹᱵᱤᱛᱚᱜ ᱠᱟᱱᱟ, ᱤᱥᱚᱨ ᱵᱟᱵᱟᱣᱟᱜ ᱫᱩᱞᱟᱹᱲ ᱟᱵᱚ ᱛᱩᱞᱩᱡ ᱢᱮᱱᱟᱜ ᱛᱟᱭᱟ᱾ ᱚᱱᱟ ᱤᱭᱟᱹᱛᱮ ᱛᱮᱦᱮᱧ ᱩᱱᱤ ᱞᱟᱹᱭ ᱞᱟᱦᱟ ᱵᱚᱱ ᱠᱟᱱᱟ, ᱧᱮᱞ ᱢᱮ, ᱥᱮᱨᱢᱟ ᱨᱟᱡᱽ ᱫᱚ ᱥᱩᱨ ᱴᱷᱤᱠ ᱠᱟᱱᱟ᱾ ᱪᱮᱫ ᱞᱮᱠᱟ ᱡᱟᱦᱟᱱᱟᱜ ᱜᱟᱹᱰᱤ ᱨᱮ ᱫᱮᱡᱚᱜ ᱞᱟᱹᱜᱤᱫ ᱡᱟᱦᱟᱸ ᱥᱴᱚᱯᱮᱡᱽ ᱴᱷᱮᱡ ᱵᱚᱱ ᱪᱟᱞᱟᱜ ᱠᱟᱱᱟ, ᱟᱨ ᱢᱤᱫ ᱮᱴᱟᱜ ᱮ ᱢᱮᱱᱫᱟ, ᱥᱚᱢᱚᱭ ᱫᱚ ᱦᱩᱭ ᱴᱷᱤᱠ ᱠᱟᱱᱟ, ᱜᱟᱹᱰᱤ ᱫᱚ ᱱᱤᱛᱚᱜ ᱦᱤᱡᱩᱜᱼᱟ᱾ ᱥᱮ ᱨᱮᱞᱣᱮ ᱥᱴᱮᱥᱚᱱ ᱵᱚᱱ ᱪᱟᱞᱟᱜ ᱠᱟᱱᱟ, ᱚᱸᱰᱮ ᱠᱚ ᱮᱱᱟᱣᱩᱱᱥᱢᱮᱱᱴ ᱫᱟ, ᱜᱟᱹᱰᱤ ᱫᱚ ᱱᱚᱰᱮ ᱢᱮᱱᱟᱜᱼᱟ, ᱦᱤᱡᱩᱜᱼᱟ᱾ ᱜᱟᱹᱰᱤ ᱫᱚ ᱱᱤᱱᱟᱹᱜ ᱜᱷᱟᱹᱲᱤᱡ ᱨᱮ ᱱᱚᱣᱟ ᱯᱞᱮᱴᱯᱷᱚᱨᱢ ᱨᱮ ᱦᱤᱡᱩᱜ ᱠᱟᱱᱟ᱾ ᱢᱮᱛᱟᱜ ᱢᱮ ᱥᱟᱹᱨᱤᱜᱮ ᱤᱱᱟᱹ ᱠᱷᱚᱡ 2 ᱠᱷᱚᱡ 3-4 ᱢᱤᱱᱤᱴ ᱵᱷᱤᱛᱨᱤ ᱨᱮᱜᱮ ᱜᱟᱹᱰᱤ ᱫᱚ ᱚᱠᱟ ᱯᱞᱮᱴᱯᱷᱚᱨᱢ ᱨᱮᱭ ᱞᱟᱹᱭ ᱠᱟᱜ, ᱚᱠᱟ ᱴᱷᱟᱹᱭ ᱨᱮᱭ ᱞᱟᱹᱭ ᱠᱟᱜ, ᱚᱸᱰᱮ ᱫᱚ ᱦᱤᱡᱩᱜ ᱠᱟᱱᱟ᱾ ᱚᱱᱠᱟ ᱜᱮ ᱛᱮᱦᱮᱧ ᱤᱥᱥᱚᱨ ᱵᱟᱵᱟ ᱛᱮᱦᱮᱧ ᱟᱵᱚ ᱞᱟᱹᱜᱤᱫ ᱢᱤᱫᱴᱮᱱ ᱟᱹᱰᱤ ᱢᱟᱨᱟᱝ ᱟᱜ ᱯᱚᱱᱛᱷᱟ ᱢᱮᱱᱟᱜ ᱛᱟᱭᱟ᱾ ᱟᱵᱚᱭ ᱞᱟᱹᱭ ᱞᱟᱦᱟ ᱟᱵᱚᱱ ᱠᱟᱱᱟ ᱡᱮ ᱠᱤ ᱥᱮᱨᱢᱟ ᱨᱟᱡᱽ ᱫᱚ ᱥᱩᱨ ᱠᱟᱱᱟ, ᱟᱨ ᱚᱱᱟ ᱤᱭᱟᱹᱛᱮ ᱟᱢᱟᱜ ᱢᱚᱱ ᱟᱹᱪᱩᱨ ᱢᱮ᱾ ᱡᱮᱢᱚᱱ ᱚᱱᱟ ᱥᱮᱨᱢᱟ ᱨᱟᱡᱽ ᱨᱮᱭᱟᱜ ᱚᱠᱟ ᱢᱚᱡᱟᱜ ᱛᱮᱫ ᱢᱮᱱᱟᱜ, ᱥᱮᱨᱢᱟ ᱨᱟᱡᱽ ᱨᱮᱭᱟᱜ ᱵᱷᱚᱨ ᱠᱚ ᱢᱮᱱᱟᱜ, ᱚᱱᱟ ᱟᱢᱮᱢ ᱧᱟᱢ᱾ ᱛᱚᱵᱮ ᱛᱤᱦᱤᱧ ᱚᱱᱟ ᱞᱟᱹᱜᱤᱫ ᱛᱮ ᱚᱱᱟ ᱥᱮᱨᱢᱟ ᱨᱟᱡᱽ ᱨᱮᱫᱚ ᱚᱱᱟ ᱫᱷᱟᱹᱨᱛᱤ ᱨᱮᱭᱟᱜ ᱛᱩᱞᱩᱡ ᱵᱟᱢ ᱡᱩᱲᱤ ᱫᱟᱲᱮᱭᱟᱜᱼᱟ᱾ ᱛᱚᱵᱮ ᱢᱚᱱ ᱛᱮᱦᱮᱧ ᱱᱚᱝᱠᱟ ᱞᱮᱠᱟ ᱛᱮᱵᱚᱱ ᱟᱹᱪᱩᱨ ᱠᱮᱭᱟ᱾ ᱛᱤᱱᱨᱮ ᱯᱨᱚᱵᱷᱩ ᱡᱤᱥᱩ ᱢᱟᱹᱥᱤ ᱟᱵᱚ ᱤᱫᱤ ᱞᱟᱹᱜᱤᱫ ᱮ ᱦᱤᱡᱩᱜᱼᱟ, ᱱᱚᱣᱟ ᱵᱚᱱ ᱵᱟᱰᱟᱭ ᱜᱮᱭᱟ᱾ ᱫᱚᱥᱟᱨ ᱫᱷᱟᱣ ᱱᱚᱣᱟ ᱫᱷᱟᱹᱨᱛᱤ ᱛᱮ ᱦᱤᱡᱩᱜᱼᱟ ᱟᱨ ᱟᱡ ᱨᱮᱱ ᱵᱤᱥᱣᱟᱹᱥᱤ ᱠᱚ, ᱚᱠᱚᱭ ᱟᱡ ᱨᱮᱠᱚ ᱯᱟᱹᱛᱭᱟᱹᱣ ᱠᱟᱱᱟ, ᱟᱡ ᱨᱮᱠᱚ ᱟᱸᱥ ᱠᱟᱱᱟ, ᱟᱡ ᱨᱮᱠᱚ ᱱᱮᱦᱚᱨᱚᱜ ᱠᱟᱱᱟ, ᱩᱱᱠᱩ ᱤᱫᱤ ᱞᱟᱹᱜᱤᱫ ᱟᱨᱦᱚᱸ ᱢᱤᱫ ᱫᱚᱢᱮ ᱦᱤᱡᱩᱜᱼᱟ᱾ ᱛᱚᱵᱮ ᱟᱹᱱᱤᱡ ᱩᱱᱠᱩ ᱠᱚᱫᱚ ᱚᱱᱟ ᱥᱮᱨᱢᱟ ᱨᱟᱡᱽ ᱨᱮᱭᱟᱜ ᱥᱩᱠ, ᱥᱮᱨᱢᱟ ᱨᱟᱡᱽ ᱨᱮᱭᱟᱜ ᱨᱟᱹᱥᱠᱟᱹ ᱠᱚ ᱧᱟᱢᱟ᱾ ᱟᱫᱚ ᱛᱮᱦᱮᱧ ᱱᱚᱣᱟ ᱡᱤᱱᱤᱥ ᱫᱚ ᱤᱧ ᱵᱟᱨ ᱵᱷᱟᱜᱽ ᱛᱮᱧ ᱞᱟᱹᱭ ᱵᱚᱱᱟ᱾ ᱟᱨ ᱱᱚᱣᱟ ᱫᱚ ᱯᱟᱹᱦᱤᱞᱟᱜ ᱵᱷᱟᱜᱽ ᱠᱟᱱᱟ᱾ ᱢᱮᱛᱟᱜ ᱢᱮ, ᱯᱨᱚᱵᱷᱩ ᱡᱤᱥᱩ ᱢᱟᱹᱥᱤ ᱛᱤᱱᱨᱮ ᱦᱤᱡᱩᱜᱼᱟ, ᱩᱱ ᱨᱮᱫᱚ ᱮᱭᱟᱭ ᱥᱮᱨᱢᱟ ᱜᱚᱰᱮᱛ ᱮᱭᱟᱭ ᱥᱟᱠᱣᱟ ᱠᱚ ᱚᱨᱚᱝᱟ, ᱟᱨ ᱤᱱᱟᱹ ᱚᱨᱚᱝ ᱵᱟᱫᱽ ᱨᱮᱜᱮ ᱯᱨᱚᱵᱷᱩ ᱡᱤᱥᱩ ᱢᱟᱹᱥᱤᱣᱟᱜ ᱱᱚᱣᱟ ᱫᱷᱟᱹᱨᱛᱤ ᱨᱮ ᱦᱤᱡᱩᱜ ᱫᱚ ᱦᱩᱭᱩᱜᱼᱟ᱾ ᱟᱨ ᱚᱱᱟ ᱥᱮᱨᱢᱟ ᱨᱟᱡᱽ ᱚᱠᱟᱭ ᱢᱮᱱᱮᱫ ᱠᱟᱱ, ᱚᱱᱟ ᱫᱚ ᱮᱠᱫᱚᱢ ᱛᱮᱜᱮ ᱥᱩᱨᱩᱜᱼᱟ᱾ ᱚᱱᱟ ᱤᱭᱟᱹᱛᱮ ᱚᱱᱟ ᱥᱟᱠᱣᱟ ᱚᱠᱟ ᱚᱨᱚᱝᱚᱜ ᱟᱨ ᱚᱱᱟ ᱚᱨᱚᱝ ᱯᱤᱪᱷᱟᱹ ᱨᱮ ᱫᱷᱟᱹᱨᱛᱤ ᱨᱮ ᱪᱮᱫ ᱠᱚ ᱪᱤᱠᱟᱹᱜᱼᱟ, ᱚᱱᱟ ᱵᱟᱵᱚᱛ ᱨᱮ ᱛᱮᱦᱮᱧ ᱱᱚᱣᱟ ᱵᱷᱤᱰᱤᱭᱳ ᱨᱮᱧ ᱞᱟᱹᱭ ᱵᱚᱱᱟ᱾ ᱛᱚᱵᱮ ᱚᱱᱟ ᱤᱭᱟᱹ ᱛᱮᱜᱮ ᱟᱵᱚᱭ ᱢᱮᱛᱟ ᱵᱚᱱ ᱠᱟᱱᱟ ᱛᱮᱦᱮᱧ, ᱥᱮᱨᱢᱟ ᱨᱟᱡᱽ ᱫᱚ ᱥᱩᱨ ᱠᱟᱱᱟ, ᱢᱚᱱ ᱟᱹᱪᱩᱨ ᱛᱟᱢ᱾ ᱛᱚᱵᱮ ᱛᱮᱦᱮᱧ ᱫᱚ ᱚᱠᱟ ᱮᱭᱟᱭ ᱜᱚᱴᱮᱱ ᱥᱮᱨᱢᱟ ᱫᱩᱛ, ᱮᱭᱟᱭ ᱜᱚᱴᱮᱱ ᱥᱮᱨᱢᱟ ᱜᱚᱰᱮᱛ ᱮᱭᱟᱭ ᱥᱟᱠᱣᱟ ᱠᱚ ᱚᱨᱚᱝᱟ, ᱚᱱᱟ ᱚᱨᱚᱝ ᱵᱟᱫᱽ ᱨᱮ ᱪᱮᱫ ᱠᱚ ᱦᱩᱭᱩᱜᱼᱟ, ᱚᱱᱟ ᱵᱟᱵᱚᱛ ᱨᱮ ᱯᱩᱱᱭᱟᱧ ᱞᱟᱹᱭ ᱵᱚᱱᱟ᱾ ᱟᱨ ᱯᱩᱱᱭᱟ ᱥᱮᱨᱢᱟ ᱜᱚᱰᱮᱛ ᱚᱱᱟ ᱠᱚ ᱚᱨᱚᱝᱟ, ᱤᱱᱟᱹ ᱵᱟᱫᱽ ᱨᱮ ᱪᱮᱫ ᱠᱚ ᱦᱩᱭᱩᱜᱼᱟ, ᱱᱚᱣᱟ ᱢᱮᱛᱟᱜ ᱢᱮ, ᱱᱚᱣᱟ ᱫᱚ ᱯᱟᱹᱦᱤᱞ ᱵᱷᱟᱜᱽ ᱠᱟᱱᱟ᱾ ᱟᱨ ᱫᱚᱥᱟᱨᱟᱜ ᱫᱷᱟᱣ ᱫᱚ ᱚᱱᱟ ᱥᱟᱨᱮᱡ ᱚᱠᱟ ᱯᱮᱭᱟ ᱢᱮᱱᱟᱜ, ᱚᱱᱟ ᱵᱟᱵᱚᱛ ᱨᱮ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱨᱮᱭᱟᱜ ᱞᱟᱦᱟ ᱥᱮᱫ ᱵᱷᱟᱜᱽ ᱵᱚᱱ ᱧᱮᱞᱟ᱾ ᱟᱨ ᱤᱧ ᱞᱟᱹᱭ ᱠᱮᱭᱟ, ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ ᱱᱤᱛ ᱦᱚᱸ ᱢᱟ ᱥᱟᱵᱥᱠᱨᱟᱭᱤᱵ ᱠᱟᱢ, ᱡᱮᱢᱚᱱ ᱤᱥᱚᱨᱟᱜ ᱠᱟᱛᱷᱟ ᱠᱚ ᱟᱢ ᱟᱭᱢᱟᱢ ᱧᱟᱢ ᱟᱨ ᱚᱱᱟ ᱠᱟᱛᱷᱟ ᱠᱚ ᱦᱚᱛᱮ ᱛᱮ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱟᱭᱢᱟ ᱨᱟᱹᱥᱠᱟᱹ ᱟᱨ ᱵᱷᱚᱨ ᱠᱚ ᱦᱤᱡᱩᱜ ᱟᱨ ᱤᱥᱚᱨᱟᱜ ᱫᱟᱲᱮ ᱟᱢᱟᱜ ᱡᱤᱭᱚᱱ ᱨᱮ ᱟᱢᱮᱢ ᱟᱴᱠᱟᱨ ᱫᱟᱲᱮᱭᱟᱜ, ᱥᱮ ᱵᱮᱥᱩᱞᱩᱠ ᱟᱨ ᱢᱩᱥᱠᱤᱞᱟᱜ ᱠᱚ ᱚᱠᱟ ᱢᱮᱱᱟᱜ ᱚᱱᱟ ᱠᱚᱫᱚ ᱪᱟᱵᱟᱜ᱾ ᱟᱨ ᱟᱞᱮᱭᱟᱜ ᱱᱚᱣᱟ ᱴᱤᱢ ᱛᱩᱞᱩᱡ ᱡᱩᱫᱤ ᱥᱚᱢᱯᱚᱨᱠ ᱥᱟᱱᱟᱭᱮᱫ ᱢᱮ ᱠᱷᱟᱡ, ᱡᱟᱦᱟᱱᱟᱜ ᱵᱤᱥᱮᱥ ᱠᱚᱭ ᱡᱚᱝ ᱱᱮᱦᱚᱨ ᱡᱩᱫᱤ ᱢᱮᱱᱟᱜ ᱠᱷᱟᱡ, ᱱᱚᱜᱼᱚᱭ ᱪᱚᱴ ᱨᱮ ᱧᱮᱞᱚᱜ ᱠᱟᱱ ᱱᱚᱢᱵᱚᱨ ᱨᱮ ᱟᱢᱮᱢ ᱥᱚᱢᱯᱚᱨᱠ ᱫᱟᱲᱮᱭᱟᱜᱼᱟ ᱟᱨ ᱟᱢ ᱵᱟᱵᱚᱫ ᱨᱮᱞᱮ ᱠᱚᱭ ᱡᱚᱝᱟ᱾ ᱟᱨ ᱤᱥᱚᱨ ᱵᱟᱵᱟ ᱫᱚᱭ ᱟᱸᱡᱚᱢᱟ ᱟᱨ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱡᱮᱢᱚᱱ ᱥᱩᱞᱩᱠ ᱟᱨ ᱨᱟᱹᱥᱠᱟᱹ ᱦᱤᱡᱩᱜ ᱟᱨ ᱢᱚᱡᱽ ᱟᱨ ᱪᱮᱨᱴᱷᱟ ᱯᱩᱨᱴᱷᱟᱹᱜᱼᱟ, ᱢᱚᱡᱽ ᱟᱨ ᱪᱮᱨᱴᱷᱟ ᱯᱩᱨᱴᱷᱟᱹ ᱡᱮᱢᱚᱱ ᱟᱯᱮ ᱯᱮ ᱛᱟᱦᱮᱱ᱾ ᱛᱚᱵᱮ ᱫᱮᱞᱟ ᱵᱷᱤᱰᱤᱭᱳ ᱨᱮᱭᱟᱜ ᱱᱚᱣᱟ ᱟᱥᱚᱞ ᱢᱚᱛᱞᱚᱵ, ᱚᱠᱟ ᱫᱚ ᱮᱭᱟᱭ ᱥᱮᱨᱢᱟ ᱜᱚᱰᱮᱛ ᱮᱭᱟᱭ ᱥᱟᱠᱣᱟ ᱠᱚ ᱚᱨᱚᱝᱟ ᱟᱨ ᱪᱮᱫ ᱠᱚ ᱦᱩᱭᱩᱜᱼᱟ ᱱᱚᱣᱟ ᱫᱷᱟᱹᱨᱛᱤ ᱨᱮ, ᱚᱱᱟ ᱵᱟᱵᱚᱛ ᱨᱮᱵᱚᱱ ᱟᱸᱡᱚᱢᱟ᱾ ᱛᱤᱱᱨᱮ ᱯᱟᱹᱦᱤᱞ ᱥᱮᱨᱢᱟ ᱜᱚᱰᱮᱛ ᱯᱟᱹᱦᱤᱞ ᱥᱟᱠᱣᱟᱭ ᱚᱨᱚᱝᱟ, ᱩᱱ ᱨᱮᱫᱚ ᱱᱚᱝᱠᱟᱱᱟᱜ ᱦᱩᱭᱩᱜᱼᱟ, ᱢᱮᱛᱟᱜ ᱢᱮ ᱜᱨᱮᱱᱟᱭᱤᱴ ᱟᱨ ᱢᱟᱭᱟᱝ ᱢᱮᱥᱟᱞ ᱥᱮᱸᱜᱮᱞ ᱫᱷᱟᱹᱨᱛᱤ ᱨᱮ ᱧᱩᱨᱩᱜᱼᱟ ᱟᱨ ᱫᱷᱟᱹᱨᱛᱤ ᱨᱮᱭᱟᱜ ᱢᱤᱫ ᱛᱮᱥᱟᱨ ᱵᱷᱟᱜᱽ ᱫᱟᱨᱮ ᱟᱨ ᱜᱷᱟᱥ ᱱᱚᱥᱴᱚᱜᱼᱟ᱾ ᱢᱮᱛᱟᱜ ᱢᱮ ᱯᱟᱹᱦᱤᱞ ᱥᱮᱨᱢᱟ ᱜᱚᱰᱮᱛ ᱛᱤᱱᱨᱮ ᱚᱱᱟᱭ ᱚᱨᱚᱝᱟ ᱥᱟᱠᱣᱟ, ᱩᱱ ᱨᱮᱫᱚ ᱜᱨᱮᱱᱟᱭᱤᱴ ᱟᱨ ᱢᱟᱭᱟᱝ ᱢᱮᱥᱟᱞ ᱥᱮᱸᱜᱮᱞ ᱱᱚᱣᱟ ᱫᱷᱟᱹᱨᱛᱤ ᱨᱮ ᱧᱩᱨᱩᱜᱼᱟ᱾ ᱟᱨ ᱱᱚᱣᱟ ᱫᱷᱟᱹᱨᱛᱤ ᱨᱮᱭᱟᱜ ᱢᱤᱫ ᱛᱮᱥᱟᱨ ᱵᱷᱟᱜᱽ, ᱢᱮᱛᱟᱜ ᱢᱮ ᱮᱠ ᱛᱤᱦᱟᱭ ᱵᱷᱟᱜᱽ ᱜᱷᱟᱥ ᱟᱨ ᱫᱟᱨᱮ ᱠᱚᱫᱚ ᱱᱚᱥᱴᱚᱜᱼᱟ, ᱡᱚᱛᱚ ᱱᱚᱥᱴᱚ ᱪᱟᱵᱟᱜᱼᱟ᱾ ᱫᱚᱥᱟᱨᱤᱡ ᱥᱮᱨᱢᱟ ᱜᱚᱰᱮᱛ ᱛᱤᱱᱨᱮ ᱚᱱᱟ ᱫᱚᱥᱟᱨ ᱥᱟᱠᱣᱟᱭ ᱚᱨᱚᱝᱟ, ᱤᱱᱟᱹ ᱵᱟᱫ ᱨᱮᱫᱚ ᱢᱤᱫᱴᱮᱱ ᱡᱩᱞᱩᱜ ᱠᱟᱱ ᱵᱩᱨᱩ ᱡᱟᱞᱟᱯᱩᱨᱤ ᱨᱮ ᱧᱩᱨᱩᱜᱼᱟ ᱟᱨ ᱢᱤᱫ ᱛᱮᱥᱟᱨ ᱵᱷᱟᱜᱽ, ᱢᱮᱛᱟᱜ ᱢᱮ ᱢᱤᱫ ᱮᱠ ᱛᱤᱦᱟᱭ ᱵᱷᱟᱜᱽ ᱡᱟᱞᱟᱯᱩᱨᱤ ᱨᱮᱱ ᱦᱟᱹᱠᱩ ᱠᱟᱴᱠᱚᱢ ᱟᱨ ᱫᱟᱜ ᱨᱮ ᱛᱟᱦᱮᱱ ᱠᱟᱱ ᱡᱚᱛᱚ ᱨᱚᱠᱚᱢ ᱨᱮᱱ ᱡᱤᱣᱤ ᱟᱨ ᱡᱚᱱᱛᱩ ᱠᱚ ᱜᱚᱡᱚᱜᱼᱟ ᱟᱨ ᱫᱟᱜ ᱫᱚ ᱵᱟᱹᱲᱤᱡᱚᱜᱼᱟ᱾ ᱢᱮᱛᱟᱜ ᱢᱮ ᱡᱚᱛᱚ ᱚᱱᱟᱨᱮ ᱛᱤᱱᱟᱹᱜ ᱦᱟᱹᱠᱩ ᱨᱮ, ᱫᱟᱜ ᱨᱮ ᱦᱟᱹᱠᱩ, ᱠᱟᱴᱠᱚᱢ ᱟᱨ ᱥᱮ ᱫᱟᱜ ᱨᱮᱱ ᱡᱤᱣ ᱡᱚᱱᱛᱩ ᱠᱚ ᱛᱤᱱᱟᱹᱜ ᱠᱚ ᱛᱟᱦᱮᱱ ᱠᱟᱱ, ᱟᱨ ᱚᱱᱟ ᱨᱮᱭᱟᱜ ᱫᱟᱜ ᱦᱚᱸ ᱱᱚᱥᱴᱚᱜᱼᱟ, ᱵᱟᱹᱲᱤᱡᱚᱜᱼᱟ, ᱢᱮᱛᱟᱜ ᱢᱮ ᱡᱟᱹᱦᱨᱤᱞᱟᱜᱼᱟ ᱟᱨ ᱦᱟᱹᱠᱩ ᱠᱟᱴᱠᱚᱢ ᱡᱚᱛᱚ ᱠᱚ ᱜᱚᱡ ᱪᱟᱵᱟᱜᱼᱟ᱾ ᱛᱤᱱᱨᱮ ᱛᱮᱥᱟᱨ ᱥᱮᱨᱢᱟ ᱜᱚᱰᱮᱛ ᱛᱮᱥᱟᱨ ᱥᱟᱠᱣᱟᱭ ᱚᱨᱚᱝᱟ, ᱤᱱᱟᱹ ᱵᱟᱫ ᱨᱮᱫᱚ ᱱᱚᱣᱟ ᱫᱷᱟᱹᱨᱛᱤ ᱨᱮ ᱢᱤᱫᱴᱮᱱ ᱤᱯᱤᱞ ᱥᱮᱨᱢᱟ ᱠᱷᱚᱱᱮ ᱧᱩᱨᱩᱜᱼᱟ ᱟᱨ ᱚᱱᱟ ᱤᱭᱟᱹᱛᱮ ᱜᱟᱰᱟ ᱡᱷᱟᱨᱱᱟ ᱨᱮᱭᱟᱜ ᱢᱤᱫ ᱛᱮᱥᱟᱨ ᱦᱟᱹᱴᱤᱧ, ᱢᱮᱛᱟᱜ ᱢᱮ ᱮᱠ ᱛᱤᱦᱟᱭᱤ ᱵᱷᱟᱜᱽ ᱫᱟᱜ ᱵᱟᱹᱲᱤᱡᱚᱜᱼᱟ᱾ ᱚᱱᱟ ᱵᱟᱹᱲᱤᱡ ᱞᱮᱱᱠᱷᱟᱱ ᱚᱱᱟ ᱫᱟᱜ ᱫᱚ ᱧᱩ ᱞᱮᱠ ᱵᱟᱝ ᱦᱩᱭᱩᱜᱼᱟ, ᱚᱱᱟ ᱫᱟᱜ ᱨᱮᱫᱚ ᱵᱟᱢ ᱰᱟᱹᱵᱽᱨᱟᱹ ᱫᱟᱲᱮᱭᱟᱜᱼᱟ᱾ ᱛᱤᱱᱨᱮ ᱯᱩᱱᱤᱡ ᱥᱮᱨᱢᱟ ᱜᱚᱰᱮᱛ ᱯᱩᱱᱟᱜ ᱥᱟᱠᱣᱟᱭ ᱚᱨᱚᱝᱟ, ᱩᱱ ᱨᱮᱫᱚ ᱥᱤᱧ ᱪᱟᱸᱫᱚ ᱟᱨ ᱧᱤᱫᱟᱹ ᱪᱟᱸᱫᱚ ᱟᱨ ᱤᱯᱤᱞ ᱠᱚᱣᱟᱜ ᱢᱟᱨᱥᱟᱞ ᱫᱚ ᱪᱟᱵᱟᱜᱼᱟ᱾ ᱢᱮᱛᱟᱜ ᱢᱮ, ᱪᱳᱣᱛᱷᱟ ᱱᱚᱢᱵᱚᱨ ᱨᱮᱭᱟᱜ ᱥᱟᱠᱣᱟ ᱥᱟᱰᱮ ᱞᱮᱱᱠᱷᱟᱡ ᱥᱤᱧ ᱪᱟᱸᱫᱚ, ᱧᱤᱫᱟᱹ ᱪᱟᱸᱫᱚ ᱟᱨ ᱤᱯᱤᱞ ᱠᱚᱣᱟᱜ ᱡᱚᱛᱚ ᱢᱟᱨᱥᱟᱞ ᱫᱚ ᱪᱟᱵᱟᱜᱼᱟ᱾ ᱛᱚᱵᱮ ᱛᱤᱦᱤᱧ ᱱᱚᱣᱟ ᱨᱮ ᱯᱩᱱᱭᱟ ᱤᱧᱤᱧ ᱞᱟᱹᱭᱟᱫ ᱵᱚᱱᱟ, ᱚᱠᱟ ᱫᱚ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱤᱡᱩᱜ ᱞᱟᱦᱟᱨᱮ ᱮᱭᱟᱭ ᱜᱚᱴᱮᱱ ᱥᱟᱠᱣᱟ ᱥᱟᱰᱮᱭᱟ, ᱮᱭᱟᱭ ᱜᱚᱴᱮᱱ ᱥᱮᱨᱢᱟ ᱜᱚᱰᱮᱛ ᱮᱭᱟᱭ ᱥᱟᱠᱣᱟ ᱠᱚ ᱚᱨᱚᱝᱟ᱾ ᱤᱱᱟᱹ ᱵᱟᱫᱽ ᱨᱮᱜᱮ ᱯᱨᱚᱵᱷᱩ ᱡᱤᱥᱩ ᱢᱟᱹᱥᱤᱣᱟᱜ ᱱᱚᱣᱟ ᱫᱷᱟᱹᱨᱛᱤ ᱨᱮ ᱦᱤᱡᱩᱜ ᱫᱚ ᱦᱩᱭᱩᱜᱼᱟ᱾ ᱛᱚᱵᱮ ᱛᱤᱦᱤᱧ ᱯᱩᱱᱭᱟ ᱵᱟᱵᱚᱛ ᱨᱮᱵᱚᱱ ᱟᱸᱡᱚᱢ ᱠᱮᱫᱟ, ᱟᱨ ᱥᱟᱨᱮᱡ ᱚᱠᱟ ᱯᱮᱭᱟ ᱢᱮᱱᱟᱜ, ᱱᱚᱣᱟ ᱫᱚ ᱱᱚᱣᱟ ᱫᱚᱥᱟᱨᱟᱜ ᱵᱷᱤᱰᱤᱭᱳ ᱨᱮ ᱤᱧᱤᱧ ᱞᱟᱹᱭ ᱵᱚᱱᱟ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱚᱱᱟ ᱤᱭᱟᱹ ᱛᱮᱜᱮ ᱛᱤᱦᱤᱧᱟᱜ ᱱᱚᱣᱟ ᱤᱥᱥᱚᱨ ᱟᱭᱟᱜ ᱠᱟᱛᱷᱟ ᱨᱮᱭ ᱢᱮᱛᱟᱵᱚᱱ ᱠᱟᱱᱟ, "ᱢᱚᱱ ᱟᱹᱪᱩᱨ ᱛᱟᱯᱮ, ᱮᱱᱛᱮᱫ ᱥᱮᱨᱢᱟ ᱨᱟᱡᱽ ᱫᱚ ᱥᱩᱨ ᱟᱠᱟᱱᱟ᱾" ᱥᱩᱨ ᱠᱟᱱᱟ ᱮᱠᱫᱚᱢ᱾ ᱱᱚᱜᱼᱚ ᱱᱚᱝᱠᱟ ᱫᱷᱟᱨᱟᱛᱮ ᱱᱤᱭᱟᱹ ᱠᱚ ᱥᱚᱝᱠᱮᱛ ᱟᱵᱚ ᱥᱚᱪᱮᱛ ᱮᱫ ᱵᱚᱱ ᱠᱟᱱᱟᱭ᱾ ᱚᱱᱟ ᱞᱟᱦᱟᱨᱮ ᱟᱵᱚᱣᱟᱜ ᱢᱚᱱ ᱠᱚ ᱟᱹᱪᱩᱨ ᱦᱩᱭᱩᱜ ᱛᱟᱵᱚᱱᱟ᱾ ᱟᱵᱚᱣᱟᱜ ᱡᱤᱭᱚᱱ ᱤᱥᱥᱚᱨ ᱨᱮᱵᱚᱱ ᱡᱤᱢᱟᱹᱭᱟ᱾ ᱟᱵᱚ ᱠᱚᱭ ᱡᱚᱝ ᱨᱮ ᱡᱟᱣᱜᱮ ᱡᱟᱢᱟᱲ ᱠᱟᱱ ᱵᱚᱱ ᱛᱟᱦᱮᱱᱟ, ᱡᱮᱢᱚᱱ ᱤᱥᱥᱚᱨᱟᱜ ᱠᱟᱛᱷᱟ ᱠᱚ ᱡᱟᱣᱜᱮ ᱟᱵᱚᱨᱮ ᱛᱟᱦᱮᱱ, ᱟᱨ ᱩᱱᱤᱭᱟᱜ ᱫᱚᱥᱟᱨ ᱦᱤᱡᱩᱜ ᱞᱟᱦᱟᱨᱮ ᱡᱮᱢᱚᱱ ᱟᱵᱚ ᱥᱟᱯᱷᱟ ᱟᱨ ᱢᱚᱱ ᱨᱮ ᱛᱮᱭᱟᱨ ᱠᱟᱱ ᱵᱚᱱ ᱛᱟᱦᱮᱱ, ᱥᱟᱯᱲᱟᱣ ᱠᱟᱱ ᱵᱚᱱ ᱛᱟᱦᱮᱱ, ᱡᱮᱢᱚᱱ ᱚᱠᱟ ᱞᱟᱹᱜᱤᱫ ᱩᱱᱤ ᱦᱤᱡᱩᱜ ᱠᱟᱱᱟ, ᱚᱱᱟ ᱩᱱᱤᱭᱟᱜ ᱢᱚᱱᱮ ᱡᱚᱝ ᱠᱚ ᱯᱩᱨᱟᱹᱜ ᱛᱟᱭ ᱢᱟ᱾ ᱛᱚᱵᱮ ᱵᱷᱤᱰᱤᱭᱳ ᱫᱚ ᱱᱚᱰᱮ ᱜᱤᱧ ᱪᱟᱵᱟᱭᱮᱫᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ ᱟᱨ ᱚᱱᱟ ᱫᱚᱥᱟᱨᱟᱜ ᱵᱷᱟᱜᱽ ᱦᱚᱸᱵᱚᱱ ᱧᱟᱢᱟ᱾ ᱟᱨ ᱚᱱᱟ ᱛᱮᱥᱟᱨ ᱜᱚᱴᱮᱱ ᱟᱨ ᱯᱮᱭᱟ ᱵᱟᱹᱧ ᱞᱟᱹᱭ ᱠᱟᱜ ᱵᱚᱱ, ᱚᱱᱟ ᱵᱟᱵᱚᱛ ᱨᱮᱵᱚᱱ ᱵᱟᱰᱟᱭᱟ᱾ ᱛᱚᱵᱮ ᱢᱟ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ, ᱟᱨ ᱤᱥᱥᱚᱨᱟᱜ ᱠᱟᱛᱷᱟ ᱠᱚ ᱡᱟᱣᱜᱮ ᱟᱯᱮᱭᱟᱜ ᱢᱚᱱ ᱚᱱᱛᱚᱨ ᱨᱮ ᱛᱟᱦᱮᱱ ᱛᱟᱯᱮ, ᱡᱮᱢᱚᱱ ᱤᱥᱥᱚᱨ ᱫᱚ ᱟᱯᱮ ᱛᱩᱞᱩᱡ ᱛᱟᱦᱮᱱ ᱢᱟ᱾ ᱢᱟ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ᱾